ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱵᱮᱞᱩᱱ ᱢᱮᱱᱟᱜᱼᱟ ᱟᱨ ᱱᱚᱰᱮ ᱚᱴᱟᱝ ᱠᱚ ᱮᱦᱚᱵ ᱠᱮᱜᱼᱟ᱾ ᱛᱚ ᱫᱮᱞᱟ ᱵᱚᱱ ᱥᱮᱱ ᱠᱟᱛᱮ ᱵᱚᱱ ᱫᱩᱲᱩᱵᱟ᱾ ᱮᱠᱪᱩᱭᱮᱞᱤ ᱠᱩᱥᱤ ᱛᱮ ᱡᱟᱦᱟᱸ ᱵᱚᱛᱚᱨ ᱛᱟᱦᱮᱱᱟ ᱥᱮ, ᱩᱱᱟᱹᱜ ᱪᱚᱴ ᱛᱤᱧ ᱚᱴᱟᱝᱚᱜ ᱠᱟᱱᱟ, ᱪᱮᱠᱟᱜ ᱟᱹᱧ ᱪᱮᱠᱟ ᱵᱟᱝᱟ, ᱚᱱᱟ ᱫᱚ ᱪᱟᱵᱟ᱾ ᱡᱟᱦᱟᱸ ᱵᱮᱞᱩᱱ ᱢᱮᱱᱟᱜᱼᱟ ᱚᱱᱟ ᱫᱚ ᱯᱟᱞᱮᱱ ᱚᱱᱟ ᱡᱟᱦᱟᱸ ᱵᱩᱨᱩ ᱨᱮ ᱥᱮᱱ ᱠᱟᱛᱮ ᱱᱟᱦᱟᱜ ᱵᱟᱡᱟᱜᱼᱟ ᱱᱟᱦᱟᱜ, ᱪᱮᱫᱟᱜ ᱥᱮ ᱟᱹᱰᱤ ᱞᱟᱛᱟᱨ ᱞᱟᱛᱟᱨ ᱛᱮ ᱥᱮᱱᱚᱜ ᱠᱟᱱᱟ ᱱᱚᱜᱼᱚ ᱱᱚᱣᱟ ᱵᱮᱞᱩᱱ ᱡᱟᱦᱟᱸ ᱢᱮᱱᱟᱜᱼᱟ᱾ ᱛᱚ ᱱᱚᱝᱠᱟᱱᱟᱜ ᱵᱮᱞᱩᱱ ᱢᱟ ᱮᱠᱪᱩᱭᱮᱞᱤ ᱜᱤᱫᱽᱨᱟᱹ ᱵᱮᱲᱟ ᱟᱯᱮ ᱱᱳᱴᱵᱩᱠ ᱨᱮᱯᱮ ᱧᱮᱞ ᱠᱟᱜ ᱜᱮᱭᱟ ᱯᱷᱳᱴᱳ᱾ ᱛᱚ ᱤᱧ ᱦᱚᱸ ᱜᱤᱫᱽᱨᱟᱹ ᱨᱤᱧ ᱧᱮᱞ ᱞᱮᱜᱼᱟ, ᱛᱤᱥ ᱦᱚᱸ ᱵᱟᱹᱧ ᱩᱭᱦᱟᱹᱨ ᱞᱮᱜᱼᱟ ᱠᱤ ᱱᱚᱣᱟ ᱨᱮ ᱫᱩᱲᱩᱵ ᱠᱟᱛᱮ ᱢᱤᱫ ᱫᱤᱱᱤᱧ ᱚᱴᱟᱝᱚᱜᱼᱟ ᱱᱟᱦᱟᱜ᱾ ᱛᱚ ᱛᱮᱦᱮᱧ ᱯᱷᱟᱭᱱᱟᱞᱤ ᱱᱚᱣᱟ ᱨᱮ ᱫᱩᱲᱩᱵ ᱠᱟᱛᱮ ᱚᱴᱟᱝᱚᱜ ᱵᱟᱠᱷᱨᱟ ᱠᱩᱠᱢᱩ ᱯᱩᱨᱟᱹᱜ ᱠᱟᱱᱟ ᱛᱤᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱱᱚᱣᱟ ᱠᱚ ᱵᱮᱞᱩᱱ ᱪᱮᱫ ᱞᱮᱠᱟ ᱨᱮ ᱚᱴᱟᱝᱚᱜ ᱠᱟᱱᱟ, ᱪᱮᱫ ᱞᱮᱠᱟ ᱨᱮ ᱵᱟᱝᱟ, ᱚᱱᱟ ᱜᱮ ᱱᱟᱦᱟᱜ ᱤᱧ ᱞᱟᱹᱭ ᱟᱯᱮᱭᱟ ᱛᱮᱦᱮᱧ᱾ ᱟᱨ ᱱᱚᱣᱟ ᱨᱮ ᱮᱠᱪᱩᱭᱮᱞᱤ 20 ᱡᱚᱱ ᱫᱩᱲᱩᱵ ᱠᱟᱛᱮ ᱠᱚ ᱚᱴᱟᱝ ᱫᱟᱲᱮᱭᱟᱜᱼᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱮᱠᱪᱩᱭᱮᱞᱤ ᱧᱤᱫᱟᱹ 3 ᱵᱟᱡᱟᱣ ᱟᱠᱟᱱᱟ, ᱢᱟᱱᱮ ᱥᱮᱛᱟᱜ ᱥᱮᱛᱟᱜ 3 ᱵᱟᱡᱟᱣ ᱨᱮ ᱤᱧ ᱛᱮᱦᱮᱧ ᱵᱮᱨᱮᱫ ᱟᱠᱟᱱᱟ, 3 ᱵᱟᱡᱮ ᱨᱮ, ᱵᱤᱠᱚᱡᱽ ᱟᱹᱰᱤ ᱮᱠᱥᱟᱭᱤᱴᱢᱮᱱᱴ ᱤᱧ ᱛᱟᱦᱮᱸ ᱞᱮᱱᱟ᱾ 4 ᱵᱟᱡᱮ ᱤᱧ ᱤᱫᱤ ᱠᱚ ᱦᱤᱡᱩᱜ ᱞᱟᱹᱜᱤᱫ ᱦᱚᱴ ᱮᱭᱟᱨ ᱵᱮᱞᱩᱱ ᱣᱟᱞᱟ ᱠᱳᱢᱯᱟᱱᱤ, ᱡᱟᱦᱟᱸ ᱫᱚ ᱵᱩᱠᱤᱝ ᱟᱠᱟᱫ ᱟᱹᱧ ᱦᱚᱴ ᱮᱭᱟᱨ ᱵᱮᱞᱩᱱ ᱨᱮᱭᱟᱜ ᱴᱩᱨ ᱤᱧ ᱠᱚᱨᱟᱣᱮᱫᱼᱟ ᱛᱮᱦᱮᱧ, ᱥᱟᱯᱷᱟᱨ ᱤᱧ ᱠᱚᱨᱟᱣᱮᱫᱼᱟ᱾ ᱛᱚ ᱚᱱᱟ ᱠᱷᱟᱹᱛᱤᱨ ᱧᱤᱫᱟᱹ ᱵᱟᱹᱧ ᱡᱟᱹᱯᱤᱫ ᱫᱟᱲᱮᱭᱟᱫᱟ, ᱵᱤᱠᱚᱡᱽ ᱡᱟᱦᱟᱸ ᱱᱳᱴᱵᱩᱠ ᱨᱮ ᱟᱵᱚ ᱡᱟᱦᱟᱸ ᱵᱩᱠᱥ ᱛᱟᱦᱮᱱᱟ, ᱚᱱᱟ ᱪᱚᱴ ᱨᱮ ᱯᱷᱨᱚᱱᱴ ᱯᱮᱡᱽ ᱨᱮ ᱞᱮᱛᱟᱲ ᱜᱮ ᱧᱮᱞ ᱠᱟᱜ ᱯᱮ ᱵᱟᱨᱭᱟ ᱯᱮᱭᱟ ᱵᱮᱞᱩᱱ ᱛᱟᱦᱮᱸ ᱠᱚᱜ᱾ ᱜᱤᱫᱽᱨᱟᱹ ᱡᱚᱠᱷᱚᱱ ᱢᱟ ᱵᱟᱹᱧ ᱵᱟᱲᱟᱭ ᱛᱟᱦᱮᱱᱟ, ᱚᱱᱟ ᱫᱚ ᱱᱚᱨᱢᱟᱞ ᱵᱮᱞᱩᱱ ᱜᱤᱧ ᱵᱷᱟᱹᱵᱤ ᱛᱟᱦᱮᱸᱫ᱾ ᱢᱮᱱᱠᱷᱟᱱ ᱢᱟᱨᱟᱝ ᱮᱱᱟᱹᱧ ᱡᱟᱦᱟᱸ ᱡᱟᱦᱟᱸ ᱞᱮᱠᱟᱛᱮ, ᱚᱱᱠᱟᱛᱤᱧ ᱴᱷᱤᱠᱟᱹ ᱧᱟᱢ ᱠᱮᱫ ᱠᱤ ᱱᱚᱣᱟ ᱵᱮᱞᱩᱱ ᱨᱮᱫᱚ ᱦᱚᱲ ᱫᱩᱲᱩᱵ ᱠᱟᱛᱮ ᱚᱴᱟᱝ ᱦᱚᱸᱠᱚ ᱚᱴᱟᱝ ᱫᱟᱲᱮᱭᱟᱜᱼᱟ, ᱴᱨᱟᱵᱷᱮᱞ ᱦᱚᱸᱠᱚ ᱴᱨᱟᱵᱷᱮᱞ ᱫᱟᱲᱮᱭᱟᱜᱼᱟ, ᱟᱨ ᱚᱱᱟ ᱪᱚᱴ ᱠᱷᱚᱱ ᱟᱹᱰᱤ ᱱᱟᱯᱟᱭ ᱵᱷᱤᱭᱩ ᱦᱚᱸᱯᱮ ᱮᱱᱡᱚᱭ ᱫᱟᱲᱮᱭᱟᱜᱼᱟ᱾ ᱛᱚ ᱚᱱᱟ ᱫᱚ ᱰᱨᱤᱢ ᱢᱤᱫᱴᱟᱝ ᱤᱧᱟᱹᱜ ᱵᱟᱠᱮᱴ ᱞᱤᱥᱴ ᱨᱮ ᱛᱟᱦᱮᱸ ᱞᱮᱱᱟ ᱠᱤ ᱤᱧ ᱡᱟᱦᱟᱸ ᱛᱤᱥ ᱴᱟᱨᱠᱤ ᱫᱷᱚᱨᱮᱧ ᱥᱮᱱ ᱮᱱᱟ, ᱴᱟᱨᱠᱤ ᱨᱮ ᱱᱟᱦᱟᱜ ᱤᱧ ᱠᱚᱨᱟᱣᱟ᱾ ᱵᱟᱴ ᱴᱟᱨᱠᱤ ᱨᱮᱜᱮ ᱟᱹᱰᱤ ᱪᱚᱨᱚᱠ, ᱚᱱᱟ ᱫᱚ ᱡᱚᱛᱚ ᱠᱷᱚᱱ ᱯᱚᱯᱩᱞᱟᱨ ᱫᱚ ᱴᱟᱨᱠᱤ ᱨᱮᱜᱮ ᱢᱮᱱᱟᱜᱼᱟ᱾ ᱟᱹᱰᱤ ᱰᱷᱮᱨ, ᱢᱤᱫ ᱫᱷᱟᱣ ᱨᱮ 100ᱴᱤ 200ᱴᱤ, ᱦᱟᱞᱟᱸᱠᱤ ᱢᱟᱱᱟᱞᱤ ᱨᱮᱦᱚᱸ ᱯᱮ ᱠᱚᱨᱟᱣ ᱫᱟᱲᱮᱭᱟᱜᱼᱟ, ᱠᱮᱱᱤᱭᱟ ᱨᱮ, ᱢᱟᱥᱟᱭ ᱢᱟᱨᱟ ᱨᱮᱦᱚᱸ ᱛᱟᱦᱮᱸ ᱞᱮᱱᱟ, ᱵᱟᱹᱧ ᱠᱚᱨᱟᱣ ᱞᱮᱜᱼᱟ᱾ ᱢᱮᱱᱠᱷᱟᱱ ᱱᱚᱸᱰᱮ ᱫᱚ ᱴᱟᱨᱠᱤ ᱠᱷᱚᱱ, ᱴᱟᱨᱠᱤ ᱞᱮᱠᱟᱱᱟᱜ ᱢᱟᱡᱟ ᱵᱩᱡᱷᱟᱹᱜᱼᱟ᱾ ᱱᱚᱸᱰᱮ ᱫᱚ ᱢᱤᱫ ᱫᱷᱟᱣ ᱨᱮ 50-100ᱴᱤ ᱵᱮᱞᱩᱱ ᱚᱴᱟᱝᱚᱜᱼᱟ, ᱟᱨ ᱚᱱᱟ ᱥᱟᱶᱛᱮ ᱩᱱᱟᱹᱜ ᱱᱟᱯᱟᱭ ᱪᱚᱨᱚᱠ ᱵᱷᱤᱭᱩ ᱦᱤᱡᱩᱜᱼᱟ᱾ ᱛᱚ ᱚᱱᱟ ᱫᱚ ᱱᱚᱰᱮ ᱜᱮᱯᱮ ᱧᱮᱞ ᱧᱟᱢ ᱫᱟᱲᱮᱭᱟᱜᱼᱟ ᱟᱨ ᱥᱟᱥᱛᱟ ᱛᱮ᱾ ᱛᱚ ᱚᱱᱟ ᱠᱷᱟᱹᱛᱤᱨ ᱱᱚᱰᱮᱧ ᱵᱩᱠ ᱠᱮᱜᱼᱟ ᱠᱤ ᱱᱚᱰᱮ ᱠᱷᱚᱱ ᱟᱵᱚ ᱦᱚᱴ ᱮᱭᱟᱨ ᱵᱮᱞᱩᱱ ᱨᱮᱭᱟᱜ ᱮᱠᱥᱯᱤᱨᱤᱭᱮᱱᱥ ᱵᱚᱱ ᱦᱟᱛᱟᱣᱟ ᱟᱨ ᱧᱮᱞ ᱟᱵᱚᱱ ᱠᱤ ᱪᱮᱫ ᱞᱮᱠᱟ ᱪᱮᱫ ᱵᱟᱝᱟ᱾ ᱱᱚᱰᱮ ᱫᱚ 1988 ᱠᱷᱚᱱ ᱥᱴᱟᱨᱴ ᱟᱠᱟᱱᱟ, ᱢᱤᱫᱴᱮᱱ ᱵᱨᱤᱴᱤᱥ ᱠᱳᱢᱯᱟᱱᱤ ᱥᱴᱟᱨᱴ ᱞᱮᱜᱼᱟ᱾ ᱱᱤᱛᱚᱝ ᱫᱚ ᱟᱴ ᱱᱚᱴᱤ ᱠᱳᱢᱯᱟᱱᱤ ᱢᱮᱱᱟᱜᱼᱟ ᱡᱟᱦᱟᱸ ᱫᱚ ᱱᱚᱰᱮ ᱨᱟᱱ ᱮᱜᱼᱟ, ᱰᱤᱯᱷᱟᱨᱮᱱᱴ ᱠᱟᱭᱤᱱᱰ ᱚᱯᱷ ᱠᱳᱢᱯᱟᱱᱤ ᱠᱚ ᱨᱟᱱ ᱮᱜᱼᱟ᱾ ᱚᱱᱟ ᱵᱷᱤᱛᱤᱨ ᱠᱷᱚᱱ ᱜᱮ ᱱᱟᱦᱟᱜ ᱢᱤᱫᱴᱟᱝ ᱤᱧ ᱵᱩᱠᱤᱝ ᱟᱠᱟᱫᱼᱟ᱾ ᱛᱚ ᱚᱱᱟᱜᱮ ᱱᱟᱦᱟᱜ ᱟᱨ ᱪᱮᱫ ᱞᱮᱠᱟ ᱚᱱᱟ ᱚᱴᱟᱝᱚᱜ ᱠᱟᱱᱟ ᱪᱮᱫ ᱵᱟᱝᱟ, ᱟᱹᱰᱤᱜᱟᱱ ᱠᱚᱥᱪᱮᱱ ᱤᱧᱟᱹᱜ ᱢᱟᱭᱤᱱᱰ ᱨᱮ ᱢᱮᱱᱟᱜᱼᱟ ᱠᱤ ᱢᱤᱫᱴᱟᱝ ᱵᱮᱞᱩᱱ ᱨᱮ ᱩᱱᱟᱹᱜ ᱰᱷᱮᱨ ᱮᱠᱵᱟᱨ ᱨᱮ 20 ᱡᱚᱱ ᱠᱚ ᱫᱩᱲᱩᱵᱼᱟ, 20-22 ᱡᱚᱱ ᱫᱩᱲᱩᱵ ᱠᱟᱛᱮ ᱠᱚ ᱚᱴᱟᱝ ᱫᱟᱲᱮᱭᱟᱜᱼᱟ ᱚᱱᱟ ᱵᱮᱞᱩᱱ ᱛᱮ᱾ ᱪᱮᱫ ᱞᱮᱠᱟ ᱪᱮᱫ ᱵᱟᱝᱟ, ᱛᱤᱱᱟᱹᱜ ᱥᱮᱯᱷᱟ, ᱪᱮᱫ ᱞᱮᱠᱟ ᱚᱴᱟᱝᱚᱜ ᱠᱟᱱᱟ, ᱚᱠᱟᱨᱮ ᱦᱮᱡ ᱠᱟᱛᱮ ᱞᱮᱱᱰᱤᱝᱚᱜ ᱠᱟᱱᱟ᱾ ᱪᱮᱫᱟᱜ ᱥᱮ ᱯᱷᱞᱟᱭᱤᱴ ᱵᱟᱨᱮ ᱛᱮᱢᱟᱧ ᱵᱟᱲᱟᱭ ᱜᱮᱭᱟ, ᱵᱟᱴ ᱱᱚᱣᱟ ᱦᱚᱴ ᱵᱮᱞᱩᱱ ᱫᱚ ᱪᱮᱫ ᱞᱮᱠᱟ ᱨᱮᱠᱚ ᱚᱴᱟᱝᱮᱜᱼᱟ ᱟᱨ ᱠᱚ ᱟᱬᱜᱚᱭᱮᱜᱼᱟ, ᱚᱱᱟᱜᱮ ᱧᱮᱞ ᱥᱟᱱᱟᱧ ᱠᱟᱱᱟ᱾ ᱱᱤᱛᱚᱝ ᱛᱟᱺᱜᱤ ᱠᱟᱱᱟ, ᱤᱧᱟᱹᱜ ᱜᱟᱹᱰᱤ ᱛᱤᱱᱨᱮ ᱦᱤᱡᱩᱜ ᱠᱟᱱᱟ᱾ ᱧᱮᱞ ᱟᱯᱮ, ᱚᱠᱚᱭ ᱦᱚᱸ ᱵᱟᱠᱚ ᱵᱮᱨᱮᱫ ᱟᱠᱟᱱᱟ ᱱᱚᱣᱟ ᱟᱹᱛᱩ ᱨᱮᱱ ᱦᱚᱲ ᱠᱚ᱾ ᱤᱧ ᱵᱮᱨᱮᱫ ᱠᱟᱛᱮ ᱵᱟᱦᱟᱨᱮᱧ ᱛᱤᱸᱜᱩ ᱟᱠᱟᱱᱟ, ᱩᱱᱠᱩᱧ ᱛᱟᱺᱜᱤ ᱟᱠᱟᱫ ᱠᱚᱣᱟ᱾ ᱫᱮᱞᱟ ᱵᱚᱱ ᱥᱮᱱᱚᱜ ᱟᱵᱚᱱ, ᱛᱤᱱ ᱡᱚᱠᱷᱚᱱ ᱠᱚ ᱦᱤᱡᱩᱜ ᱠᱟᱱᱟ ᱛᱟᱺᱜᱤ ᱞᱟᱹᱜᱤᱫ ᱵᱚᱱ᱾ କିଏ ତ ଗୋଟେ ଆସିଲା। Is you? Yes, it's me. Thank you. Let's go. ତ ଭାଇ, ଏଇନା ମୋ ଗାଡ଼ି ପଳେଇ ଆସିଲା, ଆମେ ଏଇନା ଯିବା ହଟ୍ ଏୟାର ବେଲୁନ୍ ରାଇଡ୍ ପାଇଁ। ᱮᱠᱪᱩᱭᱮᱞᱤ ᱦᱚᱨ ᱯᱩᱨᱟᱹ ᱥᱩᱱᱥᱟᱱ ᱜᱮᱭᱟ ᱱᱚᱰᱮ, ᱚᱠᱚᱭ ᱦᱚᱸ ᱩᱱᱟᱹᱜ ᱦᱚᱲ ᱵᱟᱠᱚ ᱵᱮᱨᱮᱫ ᱟᱠᱟᱱᱟ᱾ ᱟᱨ ᱱᱚᱣᱟ ᱱᱤᱞ ᱨᱤᱵᱷᱟᱨ ᱨᱮᱭᱟᱜ ᱵᱷᱤᱰᱤᱭᱳ ᱵᱟᱹᱧ ᱫᱮᱠᱷᱟᱣ ᱟᱠᱟᱫ ᱯᱮᱭᱟ, ᱱᱚᱰᱮ ᱫᱚ ᱱᱤᱞ ᱨᱤᱵᱷᱟᱨ ᱢᱮᱱᱟᱜᱼᱟ᱾ ᱟᱨ ᱱᱤᱞ ᱨᱤᱵᱷᱟᱨ ᱯᱟᱨᱚᱢ ᱠᱟᱛᱮ ᱦᱟᱱᱟ ᱯᱟᱥᱴᱟ ᱱᱤᱛᱚᱝ ᱥᱮᱱᱚᱜ ᱦᱩᱭᱩᱜᱼᱟ ᱱᱟᱦᱟᱜ᱾ ᱚᱞᱢᱳᱥᱴ ᱡᱟᱦᱟᱸ ᱞᱟᱠᱥᱳᱨ ᱥᱚᱦᱚᱨ ᱢᱮᱱᱟᱜᱼᱟ, ᱚᱸᱰᱮ ᱢᱤᱱᱟᱹᱧᱟ ᱤᱧ ᱫᱚ, ᱞᱟᱠᱥᱳᱨ ᱥᱤᱴᱤ ᱨᱮ, ᱤᱡᱤᱯᱴ ᱨᱮᱭᱟᱜ᱾ ᱛᱚ ᱚᱱᱟᱜᱮ ᱫᱮᱞᱟ ᱢᱟ᱾ ᱵᱚᱭᱦᱟ, ᱤᱧ ᱦᱮᱡ ᱠᱟᱛᱮ ᱵᱳᱴ ᱨᱤᱧ ᱫᱩᱲᱩᱵ ᱟᱠᱟᱱᱟ᱾ ᱛᱟᱭᱚᱢ ᱥᱮᱫ ᱨᱮ ᱱᱤᱞ ᱨᱤᱵᱷᱟᱨ ᱟᱨ ᱦᱟᱱᱛᱮ ᱥᱟᱺᱜᱤᱧ ᱨᱮ ᱡᱟᱦᱟᱸ ᱞᱟᱭᱤᱴ ᱧᱮᱞᱚᱜ ᱠᱟᱱᱟ, ᱚᱱᱟ ᱥᱤᱴᱤ ᱛᱮ ᱱᱟᱦᱟᱜ ᱵᱚᱱ ᱥᱮᱱᱚᱜᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱠᱤᱪᱷᱩ ᱜᱟᱱ ᱵᱤᱥᱠᱤᱴ ᱟᱨ ᱪᱟ ᱠᱚᱠᱚ ᱮᱢ ᱟᱠᱟᱫᱼᱟ, ᱟᱯᱮ ᱯᱮ ᱧᱩ ᱫᱟᱲᱮᱭᱟᱜᱼᱟ ᱱᱚᱰᱮ᱾ ᱤᱧ ᱵᱟᱠᱷᱨᱟ ᱱᱚᱣᱟ ᱫᱚ, ᱡᱚᱛᱚ ᱴᱩᱨᱤᱥᱴ ᱵᱟᱠᱷᱨᱟ, ᱡᱚᱛᱚ ᱴᱩᱨᱤᱥᱴ ᱱᱟᱦᱟᱜ ᱠᱚ ᱦᱤᱡᱩᱜᱼᱟ ᱱᱚᱰᱮ, ᱟᱨᱦᱚᱸ ᱴᱩᱨᱤᱥᱴ ᱱᱟᱦᱟᱜ ᱠᱚ ᱦᱤᱡᱩᱜ ᱞᱟᱹᱜᱤᱫ᱾ ᱛᱚ ᱡᱚᱛᱚ ᱴᱩᱨᱤᱥᱴ ᱢᱮᱥᱟ ᱠᱟᱛᱮ ᱛᱟᱨᱯᱚᱨᱮ ᱱᱟᱦᱟᱜ ᱠᱚ ᱥᱮᱱᱚᱜᱼᱟ᱾ ᱛᱚ ᱵᱳᱴ ᱨᱮ ᱚᱞᱢᱳᱥᱴ 20 ᱡᱚᱱ ᱜᱟᱱ ᱠᱚ ᱫᱩᱲᱩᱵ ᱫᱟᱲᱮᱭᱟᱜᱼᱟ ᱱᱚᱣᱟ ᱵᱳᱴ ᱨᱮ᱾ ᱛᱚ ᱦᱟᱱᱟ ᱯᱟᱥᱴᱟ ᱵᱚᱱ ᱥᱮᱱᱚᱜᱼᱟ᱾ ᱨᱟᱵᱟᱝ ᱠᱟᱱᱟ ᱥᱮᱛᱟᱜ ᱥᱮᱛᱟᱜ ᱟᱹᱰᱤ ᱵᱟᱭ ᱴᱷᱤᱠ, ᱵᱤᱠᱚᱡᱽ ᱱᱚᱰᱮ ᱜᱟᱰᱟ ᱢᱮᱱᱟᱜᱼᱟ ᱟᱨ ᱱᱟᱛᱮ ᱨᱮᱭᱟᱲ ᱦᱚᱭ᱾ ᱟᱨ ᱤᱧ ᱫᱚ ᱥᱩᱭᱮᱴᱟᱨ ᱦᱚᱸ ᱪᱮᱫ ᱦᱚᱸ ᱵᱟᱹᱧ ᱦᱚᱨᱚᱜ ᱞᱮᱫᱼᱟ, ᱱᱤᱝᱠᱟᱹ ᱠᱟᱛᱮ ᱜᱤᱧ ᱦᱮᱡ ᱟᱠᱟᱱᱟ ᱫᱚᱛᱚ ᱦᱚᱨᱚᱜ ᱠᱟᱛᱮ᱾ ᱫᱮᱞᱟ ᱵᱚᱱ᱾ ᱛᱚ ᱱᱚᱰᱮ ᱦᱮᱡ ᱠᱟᱛᱮ ᱞᱤᱧ ᱥᱮᱴᱮᱨᱮᱱᱟ, ᱱᱚᱰᱮ ᱦᱮᱡ ᱠᱟᱛᱮ ᱞᱤᱧ ᱥᱮᱴᱮᱨᱮᱱᱟ᱾ ᱱᱚᱰᱮ ᱧᱮᱞ ᱯᱮ ᱛᱤᱱᱟᱹᱜ ᱰᱷᱮᱨ ᱵᱮᱞᱩᱱ ᱢᱤᱫ ᱫᱷᱟᱣ ᱨᱮᱠᱚ ᱚᱴᱟᱝᱮᱜᱼᱟ ᱟᱨ ᱯᱷᱩᱞᱟᱹᱣᱮᱜᱼᱟ ᱠᱚ᱾ ᱛᱚ ᱧᱮᱞ ᱫᱟᱲᱮᱭᱟᱜ ᱠᱟᱱᱟ ᱯᱮ, ᱟᱨ ᱱᱚᱰᱮ ᱯᱟᱭᱞᱚᱴ ᱦᱚᱸ ᱱᱚᱣᱟ ᱨᱮ ᱛᱟᱦᱮᱱᱟ, ᱱᱚᱣᱟ ᱵᱮᱞᱩᱱ ᱚᱴᱟᱝ ᱵᱟᱠᱷᱨᱟ᱾ ᱟᱨ ᱮᱭᱟᱨᱯᱳᱨᱴ ᱚᱛᱷᱚᱨᱤᱴᱤ ᱠᱷᱚᱱ ᱯᱟᱨᱢᱤᱥᱚᱱ ᱦᱚᱸᱠᱚ ᱦᱟᱛᱟᱣᱟ, ᱛᱟᱨᱯᱚᱨᱮ ᱡᱟᱭᱠᱤ ᱱᱚᱣᱟ ᱫᱚᱠᱚ ᱚᱴᱟᱝᱟ᱾ ᱛᱚ ᱫᱮᱞᱟ ᱵᱚᱱ ᱥᱮᱱ ᱞᱮᱱ ᱜᱮᱵᱚᱱ ᱵᱷᱤᱛᱨᱤ ᱛᱮ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱵᱮᱞᱩᱱ ᱢᱮᱱᱟᱜᱼᱟ ᱟᱨ ᱱᱚᱰᱮ ᱚᱴᱟᱝ ᱠᱚ ᱮᱦᱚᱵ ᱠᱮᱜᱼᱟ᱾ ᱛᱚ ᱫᱮᱞᱟ ᱵᱚᱱ ᱥᱮᱱ ᱠᱟᱛᱮ ᱵᱚᱱ ᱫᱩᱲᱩᱵᱟ᱾ ᱟᱨ ᱱᱚᱣᱟ ᱵᱷᱤᱭᱩ ᱫᱚ ᱞᱟᱭᱤᱯᱷ ᱨᱮ ᱛᱤᱥ ᱦᱚᱸ ᱵᱟᱹᱧ ᱦᱤᱲᱤᱧ ᱫᱟᱲᱮᱭᱟᱜᱼᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱦᱚᱲ ᱠᱚ ᱴᱮᱠ ᱚᱯᱷ ᱮᱜᱼᱟ ᱟᱨ ᱱᱚᱛᱮ ᱨᱮᱦᱚᱸ᱾ ᱵᱚᱭᱦᱟ, ᱦᱮᱡ ᱠᱟᱛᱮ ᱫᱮᱡ ᱟᱠᱟᱱᱟᱹᱧ ᱦᱚᱴ ᱮᱭᱟᱨ ᱵᱮᱞᱩᱱ ᱨᱮ᱾ ᱟᱨ ᱪᱚᱴ ᱨᱮ ᱧᱮᱞ ᱯᱮ ᱪᱮᱫ ᱞᱮᱠᱟ ᱥᱮᱸᱜᱮᱞ ᱡᱩᱞᱩᱜ ᱠᱟᱱᱟ ᱪᱚᱴ ᱨᱮ, ᱟᱹᱰᱤ ᱵᱟᱭ ᱴᱷᱤᱠ ᱞᱚᱞᱚ ᱠᱟᱱᱟ, ᱵᱚᱦᱚᱜ ᱩᱵ ᱟᱞᱚ ᱡᱩᱞᱩᱜ ᱢᱟ ᱛᱤᱧ᱾ ᱟᱨ ᱱᱚᱰᱮ ᱧᱮᱞ ᱯᱮ ᱛᱤᱱᱟᱹᱜ ᱥᱟᱸᱜᱮ ᱦᱚᱲ ᱞᱮ ᱞᱟᱫᱮ ᱟᱠᱟᱱᱟ᱾ ᱱᱤᱛᱚᱜ ᱵᱟᱹᱭ ᱵᱟᱹᱭ ᱛᱮ ᱱᱟᱜ ᱴᱮᱠ ᱚᱯᱷᱚᱜᱼᱟ ᱱᱟᱜ, ᱮᱦᱚᱵ ᱠᱮᱜᱼᱟ ᱴᱮᱠ ᱚᱯᱷ᱾ ᱛᱚ ᱫᱮᱞᱟ ᱵᱚᱱ, ᱣᱟᱦ ᱵᱷᱟᱭ, ᱦᱮᱯᱤ ᱡᱟᱨᱱᱤ᱾ ᱛᱚ ᱵᱷᱟᱭ, ᱵᱟᱭ ᱵᱟᱭ, ᱵᱟᱭ ᱵᱟᱭ᱾ ᱮᱠᱪᱩᱭᱮᱞᱤ ᱠᱩᱥᱤ ᱛᱮ ᱡᱟᱦᱟᱸ ᱵᱚᱛᱚᱨ ᱛᱟᱦᱮᱱᱟ ᱥᱮ, ᱩᱱᱟᱹᱜ ᱪᱚᱴ ᱛᱤᱧ ᱚᱴᱟᱝᱚᱜ ᱠᱟᱱᱟ, ᱪᱮᱠᱟᱜ ᱟᱹᱧ ᱪᱮᱠᱟ ᱵᱟᱝᱟ, ᱚᱱᱟ ᱫᱚ ᱪᱟᱵᱟ ᱟᱠᱟᱱᱟ ᱛᱤᱧ᱾ ᱢᱟᱱᱮ ᱠᱩᱥᱤ ᱩᱱᱟᱹᱜ ᱤᱧ ᱵᱩᱡᱷᱟᱹᱣᱮᱫ ᱛᱟᱦᱮᱸᱫ, ᱱᱤᱛᱚᱝ ᱫᱚ ᱮᱠᱥᱟᱭᱤᱴᱢᱮᱱᱴ ᱪᱩᱞᱩᱝ ᱢᱮᱱᱟᱜᱼᱟ᱾ ᱟᱨ ᱞᱟᱛᱟᱨ ᱨᱮᱭᱟᱜ ᱵᱷᱤᱭᱩ ᱱᱤᱛᱚᱝ ᱤᱧ ᱩᱫᱩᱜ ᱟᱯᱮ ᱠᱟᱱᱟ, ᱧᱮᱞ ᱯᱮ᱾ ᱧᱮᱞ ᱯᱮ, ᱚᱸᱰᱮ ᱠᱷᱚᱱ ᱞᱮ ᱚᱴᱟᱝ ᱠᱟᱛᱮ ᱞᱮ ᱦᱮᱡ ᱮᱱᱟ ᱟᱨ ᱱᱚᱛᱮ ᱱᱟᱦᱟᱜ ᱞᱮ ᱥᱮᱱᱚᱜ ᱠᱟᱱᱟ᱾ ᱟᱨᱦᱚᱸ ᱞᱟᱛᱟᱨ ᱨᱮ ᱱᱤᱛᱚᱝ ᱚᱴᱟᱝᱚᱜ ᱠᱚ ᱮᱦᱚᱵᱮᱜᱼᱟ᱾ ᱟᱨ ᱱᱚᱛᱮ ᱵᱩᱨᱩ ᱠᱚ ᱯᱩᱨᱟᱹ ᱦᱚᱨ ᱧᱮᱞᱚᱜ ᱠᱟᱱᱟ᱾ ᱟᱨ ᱦᱟᱱᱛᱮ ᱨᱮ ᱠᱤᱪᱷᱩ ᱠᱤᱪᱷᱩ ᱵᱟᱹᱫᱽ ᱠᱚ, ᱟᱨ ᱱᱚᱛᱮ ᱨᱮᱦᱚᱸ ᱧᱮᱞ ᱯᱮ ᱛᱤᱱᱟᱹᱜ ᱥᱟᱸᱜᱮ ᱵᱮᱞᱩᱱ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱩᱱᱠᱩ ᱚᱱᱛᱮ ᱨᱮᱠᱚ ᱚᱴᱟᱝᱚᱜ ᱠᱟᱱᱟ᱾ ᱟᱨ ᱱᱚᱝᱠᱟᱱ ᱮᱠᱥᱯᱤᱨᱤᱭᱮᱱᱥ ᱫᱚ ᱤᱧᱟᱹᱜ ᱞᱟᱭᱤᱯᱷ ᱨᱮ ᱵᱟᱹᱧ ᱠᱚᱨᱟᱣ ᱞᱮᱜᱼᱟ ᱵᱚᱭᱦᱟ, ᱧᱮᱞ ᱯᱮ᱾ ᱛᱚ ᱱᱚᱣᱟ ᱡᱟᱦᱟᱸ ᱵᱮᱞᱩᱱ ᱢᱮᱱᱟᱜᱼᱟ, ᱚᱱᱟ ᱫᱚ ᱯᱟᱞᱮᱱ ᱚᱱᱟ ᱡᱟᱦᱟᱸ ᱵᱩᱨᱩ ᱨᱮ ᱥᱮᱱ ᱠᱟᱛᱮ ᱱᱟᱦᱟᱜ ᱵᱟᱡᱟᱜᱼᱟ ᱱᱟᱦᱟᱜ, ᱪᱮᱫᱟᱜ ᱥᱮ ᱟᱹᱰᱤ ᱞᱟᱛᱟᱨ ᱞᱟᱛᱟᱨ ᱛᱮ ᱥᱮᱱᱚᱜ ᱠᱟᱱᱟ ᱱᱚᱜᱼᱚ ᱱᱚᱣᱟ ᱵᱮᱞᱩᱱ ᱡᱟᱦᱟᱸ ᱢᱮᱱᱟᱜᱼᱟ᱾ ᱟᱹᱰᱤ ᱨᱤᱠᱥ ᱨᱮ ᱢᱮᱱᱟᱜ ᱠᱚᱣᱟ ᱩᱱᱠᱩ, ᱧᱮᱞᱮᱜᱼᱟ ᱯᱮ᱾ ᱛᱚ ᱱᱚᱰᱮ ᱠᱷᱚᱱ ᱯᱮ ᱧᱮᱞᱮᱜᱼᱟ ᱦᱚᱨ ᱨᱮᱭᱟᱜ ᱵᱷᱤᱭᱩ ᱧᱮᱞᱚᱜ ᱠᱟᱱᱟ, ᱚᱱᱟ ᱥᱟᱶᱛᱮ ᱱᱚᱰᱮ ᱡᱟᱦᱟᱸ ᱵᱩᱨᱩ ᱢᱮᱱᱟᱜᱼᱟ, ᱱᱚᱰᱮ ᱫᱚ ᱢᱟᱲᱟᱝ ᱫᱚ ᱟᱹᱛᱩ ᱫᱤᱥᱚᱢ ᱛᱟᱦᱮᱸ ᱞᱮᱱᱟ, ᱟᱨ ᱱᱚᱣᱟ ᱫᱚ ᱱᱤᱛᱚᱝ ᱫᱚᱠᱚ ᱨᱟᱹᱯᱩᱫ ᱪᱟᱵᱟ ᱟᱠᱟᱱᱟ᱾ ᱢᱟᱲᱟᱝ ᱫᱚ ᱱᱚᱣᱟ ᱵᱩᱨᱩ ᱵᱷᱤᱛᱤᱨ ᱨᱮᱜᱮ ᱦᱚᱲ ᱠᱚ ᱛᱟᱦᱮᱱ ᱠᱟᱱ ᱛᱟᱦᱮᱸᱫ, ᱠᱤᱝ ᱵᱷᱮᱞᱤ, ᱠᱩᱭᱤᱱ ᱵᱷᱮᱞᱤ ᱠᱚ ᱢᱮᱛᱟᱜᱟᱜᱼᱟ᱾ ᱛᱚ ᱱᱚᱰᱮ ᱱᱟᱦᱟᱜ ᱵᱚᱱ ᱥᱮᱱᱚᱜᱼᱟ ᱱᱮᱠᱥᱴ ᱴᱟᱭᱤᱢ ᱴᱩᱨ ᱵᱟᱠᱷᱨᱟ᱾ ᱟᱨ ᱱᱚᱛᱮ ᱨᱮ ᱧᱮᱞ ᱯᱮ ᱵᱟᱹᱫᱽ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱛᱮ ᱟᱹᱰᱤ ᱥᱟᱺᱜᱤᱧ ᱦᱟᱱᱟ ᱵᱮᱞᱩᱱ ᱠᱚᱫᱚ ᱥᱮᱱ ᱮᱱᱟ, ᱦᱟᱱᱟ ᱵᱮᱞᱩᱱ ᱠᱚᱫᱚ ᱟᱹᱰᱤ ᱥᱟᱺᱜᱤᱧ ᱥᱮᱱ ᱮᱱᱟ᱾ ᱟᱨ ᱱᱚᱛᱮ ᱧᱮᱞ ᱯᱮ, ᱱᱚᱛᱮ ᱨᱮᱦᱚᱸ ᱠᱤᱪᱷᱤ ᱜᱟᱱ ᱵᱮᱞᱩᱱ᱾ ᱱᱚᱣᱟ ᱫᱚ ᱞᱤᱴᱟᱨᱮᱞᱤ ᱟᱹᱰᱤ ᱰᱤᱯᱷᱟᱨᱮᱱᱴ ᱮᱠᱥᱯᱤᱨᱤᱭᱮᱱᱥ ᱦᱩᱭᱩᱜ ᱠᱟᱱᱟ᱾ ᱤᱧ ᱢᱟ ᱤᱢᱳᱥᱚᱱᱟᱞᱤ ᱠᱤ ᱱᱚᱝᱠᱟᱱ ᱦᱚᱸ ᱤᱧ ᱞᱟᱭᱤᱯᱷ ᱨᱮ ᱱᱚᱝᱠᱟᱱ ᱢᱤᱫᱴᱟᱝ ᱮᱠᱥᱯᱤᱨᱤᱭᱮᱱᱥ ᱤᱧ ᱠᱚᱨᱟᱣᱟ ᱢᱮᱱᱛᱮ ᱛᱤᱥ ᱦᱚᱸ ᱵᱟᱹᱧ ᱩᱭᱦᱟᱹᱨ ᱞᱮᱜᱼᱟ, ᱵᱟᱹᱧ ᱵᱷᱟᱹᱵᱤ ᱞᱮᱜᱼᱟ᱾ ᱪᱮᱫᱟᱜ ᱥᱮ ᱱᱚᱣᱟ ᱫᱚ ᱥᱤᱨᱤᱯ ᱴᱟᱨᱠᱤ ᱨᱮ ᱤᱧ ᱵᱟᱲᱟᱭ ᱛᱟᱦᱮᱱ, ᱴᱟᱨᱠᱤ ᱠᱚᱨᱮ ᱠᱚ ᱠᱚᱨᱟᱣᱟ ᱟᱨ ᱟᱹᱰᱤ ᱮᱠᱥᱯᱮᱱᱥᱤᱵᱷ ᱜᱮᱭᱟ᱾ ᱛᱚ ᱟᱯᱮ ᱠᱚᱣᱟᱜ ᱫᱟᱭᱟ ᱫᱩᱞᱟᱹᱲ ᱠᱷᱟᱹᱛᱤᱨ ᱛᱮᱦᱮᱧ ᱱᱚᱣᱟ ᱡᱟᱭᱜᱟ ᱨᱮ ᱢᱤᱱᱟᱹᱧᱟ, ᱵᱮᱞᱩᱱ ᱛᱮ ᱥᱮᱨᱢᱟ ᱨᱤᱧ ᱚᱴᱟᱝᱚᱜ ᱠᱟᱱᱟ᱾ ᱛᱚ ᱪᱮᱫ ᱤᱧ ᱞᱟᱹᱭᱟ, ᱟᱫᱚ ᱟᱹᱰᱤ ᱠᱩᱥᱤ᱾ ᱵᱟᱴ ᱴᱟᱨᱠᱤ ᱨᱮᱫᱚ ᱟᱨᱦᱚᱸ ᱪᱚᱨᱚᱠ ᱵᱩᱡᱷᱟᱹᱜᱼᱟ᱾ ᱱᱚᱰᱮ ᱫᱚ ᱠᱟᱹᱴᱤᱡ, ᱴᱟᱨᱠᱤ ᱨᱮᱫᱚ ᱮᱠᱥᱯᱮᱱᱥᱤᱵᱷ ᱜᱮᱭᱟ, ᱵᱟᱴ ᱱᱚᱰᱮ ᱫᱚ ᱠᱟᱹᱴᱤᱡ ᱤᱭᱟᱹ ᱜᱮᱭᱟ᱾ ᱟᱨ ᱱᱚᱣᱟ ᱡᱟᱦᱟᱸ ᱯᱮ ᱧᱮᱞᱮᱜᱼᱟ, ᱚᱞᱢᱳᱥᱴ ᱱᱚᱣᱟ ᱡᱟᱦᱟᱸ ᱪᱮᱛᱟᱱ ᱨᱮ ᱟᱞᱮ ᱞᱮ ᱛᱤᱸᱜᱩ ᱟᱠᱟᱱᱟ, ᱱᱚᱣᱟ ᱫᱚ ᱚᱞᱢᱳᱥᱴ 3 ᱯᱷᱩᱴ ᱦᱟᱭᱤᱴ ᱦᱩᱭᱩᱜᱼᱟ ᱤᱧᱟᱹᱜ ᱰᱟᱸᱰᱟ ᱫᱷᱟᱹᱵᱤᱡ᱾ ᱟᱨ ᱱᱚᱣᱟ ᱫᱚ ᱢᱟᱫ ᱛᱮ ᱟᱨ ᱤᱭᱟᱹ ᱛᱮᱠᱚ ᱜᱟᱞᱟᱝ ᱠᱟᱛᱮ ᱠᱚ ᱵᱮᱱᱟᱣ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱢᱟᱫ ᱨᱮᱭᱟᱜ ᱠᱟᱱᱟ ᱱᱚᱣᱟ, ᱫᱷᱚᱨᱚ ᱞᱟᱛᱟᱨ ᱥᱮᱫ ᱤᱧ ᱫᱮᱠᱷᱟᱣ ᱟᱯᱮᱭᱟ, ᱵᱟᱴ ᱢᱮᱲᱦᱮᱫ ᱨᱮᱭᱟᱜ ᱫᱚ ᱵᱟᱝ ᱠᱟᱱᱟ᱾ ᱟᱨ ᱥᱴᱮᱵᱮᱞ ᱠᱟᱛᱮ ᱱᱚᱣᱟ ᱯᱟᱥᱴᱟ ᱨᱮ ᱯᱟᱸᱪ ᱡᱚᱱ, ᱦᱟᱱᱟ ᱯᱟᱥᱴᱟ ᱨᱮ ᱯᱟᱸᱪ ᱡᱚᱱ, ᱛᱟᱞᱟ ᱨᱮᱫᱚ ᱯᱟᱭᱞᱚᱴ ᱥᱩᱢᱩᱝ ᱮ ᱛᱤᱸᱜᱩ ᱟᱠᱟᱱᱟ᱾ ᱟᱨ ᱱᱚᱛᱮ ᱧᱮᱞ ᱯᱮ ᱵᱚᱭᱦᱟ, ᱪᱮᱫ ᱪᱚᱨᱚᱠ ᱧᱮᱞᱚᱜ ᱠᱟᱱᱟ, ᱱᱚᱝᱠᱟ ᱠᱤᱪᱷᱩ ᱢᱮᱱᱟᱜᱼᱟ᱾ Il y a beaucoup d'usines, alabaster usine. ᱚᱱᱟ ᱯᱟᱥᱴᱟ ᱨᱮᱫᱚ ᱱᱤᱞ ᱨᱤᱵᱷᱟᱨ ᱧᱮᱞᱚᱜ ᱠᱟᱱᱟ ᱟᱨ ᱱᱚᱣᱟ ᱯᱟᱥᱴᱟ ᱨᱮᱫᱚ ᱡᱚᱛᱚ ᱠᱚ ᱞᱮᱱᱰᱤᱝ ᱮᱜᱼᱟ ᱵᱟᱹᱫᱽ ᱨᱮ᱾ ᱧᱮᱞ ᱯᱮ ᱪᱮᱫ ᱞᱮᱠᱟ᱾ ᱱᱚᱰᱮ ᱢᱤᱫᱴᱟᱝ ᱵᱮᱞᱩᱱ ᱧᱮᱞ ᱯᱮ, ᱵᱟᱹᱫᱽ ᱨᱮ ᱞᱮᱱᱰᱤᱝ ᱟᱠᱟᱱᱟ᱾ ᱪᱟᱥ ᱡᱟᱦᱟᱸ ᱢᱮᱱᱟᱜᱼᱟ, ᱪᱟᱥ ᱦᱚᱸ ᱱᱚᱥᱴᱚᱜ ᱜᱮᱭᱟ ᱱᱩᱠᱩ ᱱᱚᱣᱟ ᱵᱮᱞᱩᱱ ᱞᱮᱱᱰᱤᱝ ᱵᱟᱠᱷᱨᱟ᱾ ᱟᱨ ᱚᱸᱰᱮ ᱧᱮᱞ ᱯᱮ, ᱩᱱᱤ ᱢᱤᱫ ᱦᱚᱲ ᱢᱟ ᱜᱟᱡᱟᱲ ᱨᱮ ᱤᱫᱤ ᱠᱟᱛᱮ ᱯᱩᱨᱟᱹ ᱵᱟᱹᱫᱽ ᱵᱷᱤᱛᱤᱨ ᱨᱮ ᱞᱮᱱᱰᱤᱝ ᱟᱠᱟᱫ᱾ ᱟᱨ ᱱᱚᱰᱮ ᱧᱮᱞ ᱯᱮ, ᱱᱩᱭ ᱢᱟ ᱵᱟᱹᱫᱽ ᱵᱷᱤᱛᱤᱨ ᱨᱮ, ᱟᱨ ᱱᱩᱭ ᱧᱮᱞ ᱯᱮ, ᱱᱩᱭ ᱢᱟ ᱯᱩᱨᱟᱹ ᱵᱟᱹᱫᱽ ᱛᱟᱞᱟ ᱨᱮ ᱞᱮᱱᱰᱤᱝ ᱟᱠᱟᱫ᱾ ᱧᱮᱞ ᱯᱮ ᱚᱠᱟᱨᱮ᱾ ᱵᱟᱹᱫᱽ ᱥᱩᱨ ᱥᱩᱨ ᱞᱮ ᱦᱮᱡ ᱮᱱᱟ᱾ ᱱᱤᱛᱚᱝ ᱫᱚ ᱱᱟᱦᱟᱜ ᱵᱟᱹᱫᱽ ᱨᱮᱜᱮ ᱱᱟᱦᱟᱜ ᱞᱮ ᱞᱮᱱᱰᱤᱝᱟ, ᱴᱷᱤᱠᱟᱹᱭᱮᱫᱼᱟ ᱞᱮ ᱡᱚᱝᱜᱚᱞ ᱛᱟᱞᱟ ᱨᱮ᱾ ᱧᱮᱞ ᱯᱮ ᱛᱤᱱᱟᱹᱜ ᱯᱷᱮᱰ ᱛᱮᱞᱮ ᱦᱮᱡ ᱮᱱᱟ, ᱧᱮᱞ ᱯᱮ ᱵᱟᱹᱫᱽ ᱥᱩᱨ ᱛᱮ᱾ I have to shout it. محمد، محمد، محمد. تعال، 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 تعال. ᱥᱮᱯᱷ ᱞᱮᱱᱰᱤᱝ ᱦᱩᱭ ᱟᱠᱟᱱᱟ ᱵᱚᱭᱦᱟ᱾ ᱯᱮᱸᱭᱟᱡᱽ ᱵᱟᱲᱜᱮ ᱵᱷᱤᱛᱤᱨ ᱨᱮᱞᱮ ᱟᱬᱜᱚ ᱟᱠᱟᱱᱟ, ᱢᱤᱫᱴᱟᱝ ᱯᱮᱸᱭᱟᱡᱽ ᱵᱟᱲᱜᱮ, ᱵᱤᱞᱟᱹᱛᱤ ᱵᱟᱲᱜᱮ ᱠᱚ ᱢᱮᱱᱟ, ᱚᱸᱰᱮ ᱵᱟᱹᱫᱽ ᱛᱟᱞᱟᱨᱮ᱾ ᱮ ᱵᱷᱟᱭ, ᱠᱷᱟᱛᱟᱨᱱᱟᱠ᱾ ᱛᱚ ᱚᱱᱟᱜᱮ᱾ ᱟᱨ ᱠᱤᱪᱷᱩ ᱜᱟᱱ ᱦᱚᱲ ᱠᱚ ᱫᱟᱹᱲ ᱟᱠᱟᱫᱼᱟ, ᱧᱮᱞ ᱯᱮ, ᱦᱟᱱᱟ ᱦᱟᱱᱟ ᱱᱟᱦᱟᱜ ᱠᱚ ᱞᱮᱱᱰᱤᱝᱟ ᱱᱟᱦᱟᱜ, ᱚᱱᱮ ᱚᱱᱟ᱾ ᱛᱚ ᱚᱸᱰᱮ ᱠᱚ ᱫᱟᱹᱲ ᱟᱠᱟᱫᱼᱟ᱾ ᱛᱚ ᱩᱱᱤ ᱦᱤᱡᱩᱜ ᱵᱷᱤᱛᱤᱨ ᱨᱮ ᱚᱱᱟ ᱠᱚ ᱥᱟᱵᱟ ᱱᱟᱦᱟᱜ, ᱥᱟᱵ ᱠᱟᱛᱮ ᱠᱚ ᱞᱮᱱᱰᱤᱝ ᱦᱚᱪᱚᱭᱟ᱾ ᱛᱚ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱨᱮᱜᱮ ᱮᱠᱪᱩᱭᱮᱞᱤ ᱤᱧ ᱫᱩᱲᱩᱵ ᱠᱟᱛᱮ ᱞᱮ ᱦᱮᱡ ᱞᱮᱱᱟ, ᱤᱧ ᱱᱚᱛᱮ ᱨᱤᱧ ᱫᱩᱲᱩᱵ ᱞᱮᱱᱟ᱾ ᱱᱚᱣᱟ ᱫᱚ ᱢᱟᱫ ᱨᱮᱭᱟᱜ ᱠᱚ ᱛᱮᱭᱟᱨ ᱟᱠᱟᱫ, ᱡᱟᱦᱟᱸ ᱞᱮᱠᱟᱧ ᱞᱟᱹᱭᱟᱫ ᱯᱮᱭᱟ᱾ ᱟᱨ ᱪᱮᱛᱟᱱ ᱨᱮ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱵᱩᱥᱴᱟᱨ ᱠᱟᱱᱟ᱾ ᱜᱮᱥ ᱱᱚᱰᱮ ᱥᱮᱸᱜᱮᱞ ᱡᱩᱞᱩᱜᱼᱟ, ᱪᱮᱛᱟᱱ ᱨᱮ ᱵᱮᱞᱩᱱ ᱫᱚᱠᱚ ᱨᱟᱲᱟ ᱟᱠᱟᱜᱼᱟ᱾ ᱛᱚ ᱱᱚᱰᱮ ᱛᱟᱦᱞᱮ ᱯᱟᱭᱞᱚᱴ ᱢᱮᱱᱟᱭᱟ ᱱᱚᱰᱮ, ᱱᱩᱭ ᱜᱮ ᱚᱴᱟᱝ ᱮᱫ ᱛᱟᱦᱮᱱᱮ᱾ ᱛᱚ ᱱᱚᱰᱮ ᱧᱮᱞ ᱯᱮ ᱱᱚᱝᱠᱟ ᱠᱤᱪᱷᱤ᱾ ᱢᱮᱱᱟᱜᱼᱟ, ᱱᱚᱣᱟ ᱛᱮᱜᱮ ᱚᱴᱟᱝᱚᱜ ᱠᱟᱱᱟ ᱠᱚ᱾ ᱱᱚᱰᱮ ᱞᱟᱛᱟᱨ ᱨᱮ ᱜᱮᱥ ᱴᱮᱝᱠᱤ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱦᱟᱱᱟ ᱯᱟᱥᱴᱟ ᱨᱮ ᱵᱟᱨᱭᱟ, ᱱᱚᱣᱟ ᱯᱟᱥᱴᱟ ᱨᱮ ᱵᱟᱨᱭᱟ᱾ ᱛᱚ ᱱᱚᱣᱟ ᱜᱮᱥ ᱛᱮ ᱥᱮᱸᱜᱮᱞ ᱡᱩᱞᱩᱜᱼᱟ, ᱥᱮᱸᱜᱮᱞ ᱛᱮ ᱚᱴᱟᱝᱚᱜᱼᱟ, ᱱᱚᱝᱠᱟ ᱠᱤᱪᱷᱩ ᱢᱮᱱᱟᱜᱼᱟ᱾ ᱟᱨ ᱠᱤᱪᱷᱩ ᱠᱤᱪᱷᱩ ᱴᱨᱚᱠ ᱨᱮ ᱧᱮᱞ ᱯᱮ, ᱦᱟᱱᱛᱮ ᱠᱚ ᱞᱟᱫᱮ ᱤᱫᱤᱭᱮᱫᱼᱟ ᱠᱤᱪᱷᱩ ᱠᱤᱪᱷᱩ᱾ ᱱᱚᱣᱟ ᱫᱚ ᱱᱟᱦᱟᱜ ᱱᱤᱛᱚᱝ ᱴᱨᱚᱠ ᱨᱮᱠᱚ ᱞᱟᱫᱮᱭᱟ ᱟᱨ ᱠᱚ ᱤᱫᱤᱭᱟ᱾ ᱦᱟᱱᱛᱮ ᱨᱮ ᱴᱨᱟᱠ ᱢᱮᱱᱟᱜᱼᱟ, ᱟᱨ ᱱᱚᱛᱮ ᱨᱮᱦᱚᱸ ᱠᱤᱪᱷᱩ ᱜᱟᱱ ᱵᱮᱞᱩᱱ ᱠᱚ ᱟᱬᱜᱚᱭᱮᱫᱼᱟ, ᱱᱚᱰᱮ ᱦᱚᱸᱠᱚ ᱨᱟᱲᱟᱭᱮᱫᱼᱟ᱾ ᱛᱚ ᱱᱚᱝᱠᱟ ᱢᱮᱱᱟᱜᱼᱟ᱾ ᱛᱚ ᱚᱱᱛᱮ ᱨᱮ ᱧᱮᱞ ᱯᱮ, ᱱᱚᱰᱮ ᱴᱨᱚᱠ ᱨᱮᱠᱚ ᱞᱟᱫᱮ ᱟᱠᱟᱫ, ᱧᱮᱞ ᱫᱟᱲᱮᱭᱟᱜ ᱠᱟᱱᱟ᱾ ᱛᱟᱭᱚᱢ ᱥᱮᱫ ᱨᱮᱞᱮ ᱞᱮᱱᱰ ᱞᱮᱜᱼᱟ ᱟᱨ ᱟᱹᱰᱤ ᱥᱮᱯᱷ ᱞᱮᱱᱰᱤᱝ ᱛᱟᱦᱮᱸ ᱞᱮᱱᱟ᱾ ᱱᱚᱨᱢᱟᱞᱤ ᱱᱚᱝᱠᱟ ᱦᱮᱡ ᱠᱟᱛᱮ ᱱᱚᱝᱠᱟ ᱚᱛ ᱨᱮ ᱵᱟᱹᱭᱥᱟᱹᱜᱼᱟ, ᱛᱟᱨᱯᱚᱨᱮ ᱚᱨ ᱚᱨ ᱛᱮᱠᱚ ᱤᱫᱤᱭᱟ᱾ ᱠᱟᱹᱴᱤᱡ ᱦᱟᱱᱛᱮ ᱱᱟᱛᱮ ᱱᱚᱝᱠᱟ ᱢᱟ ᱦᱤᱞᱟᱹᱜ ᱜᱮᱭᱟ, ᱵᱟᱴ ᱩᱱᱟᱹᱜ ᱫᱚ ᱡᱮ ᱵᱚᱛᱚᱨ ᱯᱷᱞᱟᱭᱤᱴ ᱞᱮᱱᱰᱤᱝ ᱞᱮᱠᱟ, ᱯᱷᱞᱟᱭᱤᱴ ᱡᱟᱦᱟᱸ ᱞᱮᱠᱟ ᱨᱤᱠᱥ ᱛᱮᱠᱚ ᱞᱮᱱᱰᱤᱝᱟ, ᱚᱱᱠᱟ ᱫᱚ ᱵᱟᱝᱟ, ᱱᱚᱨᱢᱟᱞᱤ ᱜᱮᱭᱟ᱾ ᱟᱨ ᱪᱮᱫ ᱠᱚ ᱞᱟᱹᱭᱟ, ᱴᱮᱠ ᱚᱯᱷ ᱡᱚᱠᱷᱟᱜ ᱫᱚ ᱩᱱᱟᱹᱜ ᱯᱨᱚᱵᱞᱮᱢ ᱵᱟᱝᱟ, ᱵᱟᱴ ᱞᱮᱱᱰᱤᱝ ᱡᱚᱠᱷᱟᱜ ᱫᱚ ᱠᱟᱹᱴᱤᱡ ᱯᱨᱚᱵᱞᱮᱢ ᱜᱮᱭᱟ᱾ ᱯᱮᱸᱭᱟᱡᱽ ᱵᱟᱲᱜᱮ ᱵᱷᱤᱛᱤᱨ ᱨᱮ ᱞᱮᱱᱰᱤᱝ ᱠᱟᱱᱟ, ᱟᱹᱠ ᱵᱟᱲᱜᱮ ᱠᱚ ᱢᱮᱱᱟᱜᱼᱟ, ᱱᱚᱣᱟ ᱵᱷᱤᱛᱤᱨ ᱠᱷᱚᱱ ᱞᱮ ᱥᱮᱱᱚᱜ ᱠᱟᱱᱟ ᱱᱟᱦᱟᱜ᱾ ᱛᱚ ᱫᱮᱞᱟ ᱵᱚᱱ᱾ Hi, how are you? ᱛᱚ ᱵᱚᱭᱦᱟ, ᱤᱧ ᱴᱨᱤᱯ ᱠᱷᱚᱱᱤᱧ ᱨᱩᱣᱟᱹᱲ ᱮᱱᱟ, ᱦᱮᱡ ᱠᱟᱛᱮ ᱱᱚᱰᱮ ᱵᱨᱮᱠᱯᱷᱟᱥᱴ ᱵᱟᱲᱟ ᱠᱮᱫ᱾ ᱱᱚᱣᱟ ᱫᱚ ᱦᱳᱴᱮᱞ ᱨᱮᱭᱟᱜ ᱨᱩᱯᱴᱚᱯ ᱠᱟᱱᱟ ᱛᱤᱧ᱾ ᱛᱚ ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ, ᱞᱟᱭᱤᱠ ᱟᱹᱰᱤ ᱰᱤᱯᱷᱟᱨᱮᱱᱴ ᱮᱠᱥᱯᱤᱨᱤᱭᱮᱱᱥ᱾ ᱟᱨ ᱢᱟᱱᱮ ᱱᱚᱝᱠᱟᱱ ᱡᱤᱱᱤᱥ ᱫᱚ ᱛᱤᱥ ᱦᱚᱸ ᱵᱟᱹᱧ ᱠᱚᱨᱟᱣ ᱞᱮᱜᱼᱟ᱾ ᱵᱚᱛᱚᱨ ᱠᱟᱹᱴᱤᱡ ᱠᱟᱹᱴᱤᱡ ᱵᱩᱡᱷᱟᱹᱜ ᱠᱟᱱ ᱛᱟᱦᱮᱸᱫ, ᱢᱮᱱᱠᱷᱟᱱ ᱵᱚᱛᱚᱨ ᱠᱟᱛᱮ ᱡᱟᱦᱟᱱᱟᱜ ᱡᱤᱱᱤᱥ ᱪᱮᱫ ᱦᱚᱸ ᱞᱟᱵᱷ ᱵᱟᱝ ᱠᱟᱱᱟ, ᱟᱯᱮ ᱞᱟᱭᱤᱯᱷ ᱵᱟᱯᱮ ᱮᱱᱡᱚᱭ ᱫᱟᱲᱮᱭᱟᱜᱼᱟ᱾ ᱛᱚ ᱵᱚᱛᱚᱨ ᱵᱟᱹᱜᱤ ᱠᱟᱛᱮ ᱟᱯᱮ ᱱᱚᱣᱟ ᱠᱚ ᱡᱤᱱᱤᱥ ᱮᱠᱴᱤᱵᱷᱤᱴᱤ ᱡᱟᱦᱟᱸ ᱛᱤᱱᱟᱹᱜ ᱡᱟᱦᱟᱸᱭᱟᱜ ᱡᱟᱦᱟᱸ ᱠᱩᱥᱤ ᱢᱮᱱᱟᱜᱼᱟ, ᱵᱟᱭᱤᱠ ᱨᱟᱭᱤᱰ ᱡᱟᱦᱟᱱᱟᱜ ᱡᱤᱱᱤᱥ ᱠᱚᱨᱮ, ᱟᱯᱮ ᱱᱤᱦᱟᱹᱛ ᱚᱱᱟ ᱠᱚᱨᱟᱣ ᱯᱮ᱾ ᱛᱚ ᱚᱱᱟᱜᱮ ᱱᱟᱦᱟᱜ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ ᱱᱟᱦᱟᱜ᱾ ᱟᱨ ᱱᱚᱣᱟ ᱴᱩᱨ ᱵᱟᱠᱷᱨᱟ ᱤᱧ ᱮᱢ ᱞᱮᱜᱼᱟ 5000, ᱚᱞᱢᱳᱥᱴ 4500, 5000 ᱥᱟᱢᱛᱷᱤᱝ᱾ ᱟᱨ ᱴᱟᱨᱠᱤ ᱯᱷᱟᱨᱠᱤ ᱨᱮᱫᱚ ᱚᱸᱰᱮ ᱫᱚ 10,000, 20,000 ᱫᱷᱟᱹᱵᱤᱡ ᱠᱚ ᱦᱟᱛᱟᱣᱟ, ᱵᱟᱴ ᱱᱚᱰᱮ ᱫᱚ ᱠᱟᱹᱴᱤᱡ ᱥᱟᱥᱛᱟ ᱜᱮᱭᱟ, ᱢᱮᱱᱠᱷᱟᱱ ᱱᱚᱰᱮ ᱥᱮᱴᱮᱨᱚᱜ ᱵᱟᱠᱷᱨᱟ ᱦᱚᱸ ᱠᱟᱹᱴᱤᱡ ᱡᱟᱹᱥᱛᱤ ᱯᱩᱭᱥᱟᱹ ᱜᱮ ᱠᱷᱚᱨᱪᱟ ᱟᱠᱟᱱᱟ᱾ ᱛᱚ ᱚᱱᱟᱜᱮ, ᱢᱟ ᱛᱚᱵᱮ ᱠᱷᱟᱱ ᱪᱮᱫ ᱞᱮᱠᱟ ᱯᱮ ᱵᱩᱡᱷᱟᱹᱣ ᱠᱮᱜᱼᱟ ᱪᱮᱫ ᱵᱟᱝᱟ, ᱚᱱᱟ ᱠᱚᱢᱮᱱᱴ ᱠᱟᱛᱮ ᱱᱤᱦᱟᱹᱛ ᱱᱟᱦᱟᱜ ᱞᱟᱹᱭᱟᱹᱧ ᱯᱮ᱾ ᱢᱟ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾